ᱚᱠᱟ ᱡᱟᱹᱛᱤ ᱨᱮᱵᱤᱱ ᱡᱟᱱᱟᱢ ᱟᱠᱟᱱᱟ? ᱱᱚᱣᱟ ᱞᱟᱝ ᱜᱟᱞᱢᱟᱨᱟᱣ ᱮᱫᱟ, ᱱᱚᱣᱟ ᱞᱟᱥᱴ ᱵᱷᱤᱰᱤᱭᱳ ᱦᱚᱸ ᱦᱩᱭ ᱫᱟᱲᱮᱭᱟᱜᱼᱟ᱾ ᱤᱧ ᱮᱨᱮᱥᱴ ᱦᱚᱸᱠᱚ ᱫᱟᱲᱮᱭᱟᱹᱧᱟ᱾ ᱟᱨ ᱡᱩᱫᱤ ᱠᱚ ᱮᱨᱮᱥᱴ ᱤᱧᱟᱹ, ᱱᱩᱠᱩ ᱫᱟᱭᱤ ᱠᱚ ᱛᱟᱦᱮᱱᱟ᱾ ᱚᱱᱟ ᱫᱚ ᱤᱧ ᱡᱩᱫᱤ ᱡᱮᱞ ᱤᱧ ᱪᱟᱞᱟᱜᱼᱟ, ᱚᱱᱟ ᱦᱚᱛᱮᱡ ᱛᱮᱦᱚᱸ ᱞᱤᱴᱟᱹ ᱜᱚᱸᱥᱟᱭ ᱚᱯᱮᱨᱟ ᱜᱮ ᱤᱧ ᱫᱩᱧ ᱫᱟᱭᱤ ᱠᱚᱣᱟ᱾ ᱤᱧ ᱪᱮᱛᱟᱱ ᱡᱩᱫᱤ ᱱᱟᱦᱟᱪᱟᱨ ᱦᱩᱭᱩᱜᱼᱟ, ᱫᱟᱞ ᱛᱚᱞ ᱦᱩᱭᱩᱜᱼᱟ, ᱮᱠᱥᱤᱰᱮᱱᱴ ᱦᱩᱭᱩᱜᱼᱟ, ᱮᱢᱚᱱᱠᱤ ᱜᱚᱡ ᱜᱚᱯᱚᱡ ᱦᱚᱸ ᱦᱩᱭᱩᱜᱼᱟ, ᱛᱟᱦᱞᱮ ᱛᱤᱦᱤᱧ ᱠᱷᱚᱱ ᱤᱧ ᱫᱚ ᱞᱤᱴᱟᱹ ᱜᱚᱰᱮᱛ ᱚᱯᱮᱨᱟ ᱟᱨ ᱱᱩᱠᱩ ᱠᱚᱢᱤᱴᱤ ᱜᱮ ᱤᱧ ᱫᱩᱧ ᱫᱟᱭᱤ ᱠᱚᱣᱟ, ᱫᱟᱭᱤ ᱦᱚᱴᱚ ᱠᱟᱠᱚ ᱠᱟᱱᱟ, ᱤᱧ ᱛᱟᱦᱮᱱ ᱟᱨ ᱵᱟᱹᱧ ᱛᱟᱦᱮᱱ ᱱᱚᱣᱟ ᱫᱷᱩᱲᱤ ᱫᱷᱟᱹᱨᱛᱤ ᱨᱮ᱾ ᱱᱩᱠᱩ ᱫᱟᱭᱤ ᱢᱮᱱᱛᱮ ᱤᱧ ᱢᱚᱱᱮ ᱠᱚᱣᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤᱡ ᱵᱚᱱ ᱧᱮᱞᱮᱫᱟ ᱢᱤᱫ ᱠᱷᱚᱵᱚᱨ ᱫᱚᱢᱮ ᱛᱮᱫ ᱜᱮ ᱯᱟᱥᱱᱟᱜ ᱠᱟᱱᱟ ᱥᱮ ᱫᱚᱢᱮ ᱛᱮᱫ ᱜᱮ ᱢᱤᱫᱴᱮᱱ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ᱾ ᱡᱟᱦᱟᱸ ᱫᱚᱵᱚᱱ ᱵᱟᱲᱟᱭ ᱜᱮᱭᱟ ᱡᱮ ᱳᱭᱮᱥᱴ ᱵᱮᱝᱜᱚᱞ ᱠᱚ ᱦᱮᱡ ᱞᱮᱱ ᱛᱟᱦᱮᱸᱱᱟ ᱳᱰᱤᱥᱟ ᱨᱮᱱ ᱢᱤᱫ ᱡᱟᱛᱨᱟ ᱯᱟᱨᱴᱤ, ᱡᱟᱦᱟᱸ ᱫᱚ ᱞᱤᱴᱟᱹ ᱜᱚᱸᱥᱟᱭ ᱚᱯᱮᱨᱟ᱾ ᱢᱮᱱᱠᱷᱟᱱ ᱩᱱᱠᱩ ᱱᱚᱰᱮ ᱦᱮᱡ ᱠᱟᱛᱮᱫ ᱟᱱᱟᱴ ᱠᱚ ᱥᱤᱨᱡᱟᱹᱣ ᱦᱚᱴᱚ ᱠᱟᱫᱟ, ᱟᱨ ᱚᱱᱟ ᱠᱚ ᱤᱫᱤ ᱠᱟᱛᱮ ᱜᱮ ᱫᱚᱢᱮ ᱛᱮᱫ ᱜᱮ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ᱾ ᱡᱟᱦᱟᱸ ᱞᱮᱠᱟ ᱫᱚ ᱦᱟᱸᱜ ᱚᱱᱟ ᱱᱤᱭᱩᱡᱽ ᱠᱚᱵᱷᱟᱨ ᱨᱮ ᱪᱟᱞᱟᱣ ᱞᱮᱱ ᱛᱟᱦᱮᱸᱱᱟ ᱫᱟ ᱦᱩᱞ ᱱᱤᱭᱩᱡᱽ, ᱡᱟᱦᱟᱸ ᱫᱚ ᱫᱮᱵᱫᱟᱥ ᱜᱚᱝᱠᱮ ᱪᱟᱞᱟᱣ ᱞᱮᱱ ᱛᱟᱦᱮᱸᱱᱟ᱾ ᱮᱱᱠᱷᱟᱱ ᱚᱱᱟ ᱠᱚ ᱤᱫᱤ ᱠᱟᱛᱮ ᱜᱮ ᱢᱤᱫ ᱨᱤᱯᱞᱟᱭ ᱵᱷᱤᱰᱤᱭᱳ ᱦᱚᱸᱠᱚ ᱮᱢ ᱠᱮᱫᱟ ᱦᱟᱸᱜ, ᱡᱟᱦᱟᱸ ᱫᱚ ᱞᱤᱴᱟᱹ ᱜᱚᱸᱥᱟᱭ ᱚᱯᱮᱨᱟ ᱨᱤᱱᱤᱡ ᱢᱮᱱᱮᱡᱟᱨ ᱮᱢ ᱠᱮᱫᱟᱭ᱾ ᱢᱮᱱᱠᱷᱟᱱ ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱭᱟ ᱡᱟᱦᱟᱸ ᱫᱚ ᱫᱮᱵᱫᱟᱥ ᱜᱚᱝᱠᱮ, ᱛᱮᱦᱮᱧ ᱟᱵᱚ ᱥᱟᱶᱛᱮ ᱢᱮᱱᱟᱭᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ, ᱡᱚᱦᱟᱨ ᱜᱮ᱾ ᱮᱠᱟᱞ᱾ ᱮᱱᱠᱷᱟᱱ ᱦᱚᱸᱜᱼᱚᱭ ᱡᱟᱦᱟᱸ ᱞᱮᱠᱟ ᱦᱟᱸᱜ ᱟᱢ ᱱᱤᱭᱩᱡᱽ ᱠᱚᱵᱷᱟᱨ ᱮᱢ ᱪᱟᱞᱟᱣ ᱞᱮᱱᱟ, ᱟᱢ ᱪᱮᱛᱟᱱ ᱨᱮ ᱦᱩᱭᱱᱟ ᱱᱟᱦᱟᱪᱟᱨ, ᱚᱱᱟ ᱠᱚ ᱤᱫᱤ ᱠᱟᱛᱮᱫ ᱟᱭᱢᱟ ᱜᱟᱱ ᱱᱤᱭᱩᱡᱽ ᱵᱟᱞᱟ, ᱟᱭᱢᱟ ᱜᱟᱱ ᱠᱨᱤᱭᱮᱴᱟᱨ ᱜᱮ ᱵᱷᱤᱰᱤᱭᱳ ᱠᱚ ᱛᱮᱭᱟᱨ ᱠᱮᱫᱟ ᱠᱚ᱾ ᱚᱱᱟ ᱞᱮᱠᱟ ᱛᱮᱜᱮ ᱱᱤᱛ ᱧᱮᱞᱚᱜ ᱠᱟᱱᱟ ᱡᱟᱦᱟᱸ ᱫᱚ ᱞᱤᱴᱟᱹ ᱜᱚᱸᱥᱟᱭ ᱚᱯᱮᱨᱟ ᱨᱤᱱᱤᱡ ᱢᱮᱱᱮᱡᱟᱨ ᱦᱟᱸᱜ, ᱩᱱᱤ ᱦᱚᱸ ᱢᱤᱫ ᱵᱷᱤᱰᱤᱭᱳᱭ ᱟᱹᱜᱩ ᱠᱮᱫᱟᱭ, ᱡᱟᱦᱟᱸ ᱨᱮᱫᱚᱭ ᱞᱟᱹᱭ ᱫᱟᱭ, ᱟᱢ ᱡᱟᱦᱟᱸ ᱞᱮᱠᱟᱢ ᱞᱟᱹᱭ ᱫᱟᱢ ᱡᱮ ᱟᱢ ᱪᱮᱛᱟᱱ ᱨᱮ ᱱᱟᱦᱟᱪᱟᱨ ᱦᱩᱭ ᱠᱟᱱᱟ, ᱟᱢ ᱪᱮᱛᱟᱱ ᱨᱮ ᱫᱟᱞ ᱛᱚᱞ ᱦᱩᱭ ᱠᱟᱱᱟ, ᱚᱱᱟ ᱥᱟᱶᱛᱮ ᱟᱢᱨᱮᱱ ᱡᱟᱦᱟᱸᱭ ᱠᱮᱢᱨᱟᱢᱮᱱ ᱠᱤᱱ ᱛᱟᱦᱮᱸ ᱠᱟᱱᱟ, ᱩᱱᱠᱤᱱ ᱦᱚᱸᱠᱚ ᱫᱟᱞ ᱟᱠᱟᱫ ᱠᱤᱱᱟ᱾ ᱢᱮᱱᱠᱷᱟᱱ ᱩᱱᱤ ᱡᱟᱦᱟᱸ ᱵᱷᱤᱰᱤᱭᱳᱭ ᱟᱹᱜᱩ ᱠᱮᱫᱟ, ᱚᱱᱟᱨᱮ ᱞᱟᱹᱭ ᱫᱟᱭ, ᱵᱟᱝᱟ, ᱱᱚᱝᱠᱟᱱᱟᱜ ᱫᱚ ᱡᱟᱦᱟᱱᱟᱜ ᱵᱟᱝ ᱦᱩᱭ ᱟᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱱᱚᱣᱟ ᱢᱟ ᱦᱟᱸᱜ ᱟᱡ ᱡᱮ ᱵᱟᱹᱲᱤᱡ ᱮ ᱠᱟᱹᱢᱤ ᱦᱚᱴᱚ ᱠᱟᱫᱟ, ᱚᱱᱟ ᱫᱟᱯᱟᱞ ᱞᱟᱹᱜᱤᱫ ᱱᱚᱣᱟ ᱠᱚ ᱠᱟᱛᱷᱟᱭ ᱢᱮᱱᱫᱟ᱾ ᱱᱚᱣᱟ ᱡᱟᱦᱟᱸᱭ ᱠᱚ ᱟᱵᱚᱣᱟᱜ ᱱᱟᱥᱮᱱᱟᱜ ᱦᱚᱸ ᱠᱚᱢᱚᱱ ᱥᱮᱱᱥ ᱢᱮᱱᱟᱜ ᱛᱟᱵᱚᱱᱟ, ᱱᱩᱠᱩ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱱᱤᱛ ᱱᱤᱱᱟᱹᱜ ᱛᱟᱭᱱᱚᱢ ᱟᱡ ᱮ ᱵᱷᱤᱰᱤᱭᱳᱭ ᱵᱮᱱᱟᱣ ᱮᱫᱟ, ᱧᱮᱞ ᱮᱫᱟᱭ ᱡᱮ ᱜᱚᱴᱟ ᱫᱩᱱᱤᱭᱟᱹ ᱥᱮ ᱚᱱᱟ ᱯᱚᱥᱪᱤᱢ ᱵᱟᱝᱞᱟ ᱯᱚᱱᱚᱛ ᱨᱮ ᱩᱲᱤᱥᱥᱟ ᱨᱮᱱ ᱡᱟᱦᱟᱸ ᱛᱤᱱᱟᱹᱜ ᱚᱯᱮᱨᱟ, ᱱᱩᱠᱩ ᱵᱚᱭᱠᱚᱴ ᱠᱚ ᱦᱩᱭᱩᱜ ᱠᱟᱱᱟ, ᱵᱮᱱᱰ ᱠᱚ ᱦᱩᱭᱩᱜ ᱠᱟᱱᱟ᱾ ᱱᱤᱛ ᱫᱚ ᱧᱮᱞ ᱫᱟ ᱦᱟᱸᱜ ᱡᱟᱛᱨᱟ ᱠᱚ ᱤᱧᱟᱹᱜ ᱢᱟ ᱦᱟᱸᱜ ᱵᱟᱹᱧ ᱩᱫᱩᱜ ᱫᱟᱲᱮᱭᱟᱜᱼᱟ᱾ ᱱᱚᱜᱼᱚᱭ ᱛᱚ ᱯᱩᱨᱩᱞᱤᱭᱟᱹ ᱨᱮ ᱦᱟᱞᱮ ᱜᱮ ᱢᱮᱱᱟᱜ ᱛᱟᱭᱟ᱾ ᱦᱮᱸ, 1 ᱛᱟᱹᱨᱤᱠᱷ ᱨᱮᱜᱮ ᱦᱟᱸᱜ ᱯᱩᱨᱩᱞᱤᱭᱟᱹ ᱨᱮ ᱢᱮᱱᱟᱜ ᱛᱟᱭᱟ, ᱯᱩᱨᱩᱞᱤᱭᱟᱹ ᱨᱮᱱᱟᱜ ᱨᱚᱜᱷᱩᱱᱟᱛᱷᱯᱩᱨ ᱛᱷᱟᱱᱟ ᱨᱮ᱾ ᱱᱚᱰᱮ ᱠᱷᱚᱱᱟᱜ ᱢᱤᱫᱴᱮᱱ ᱧᱮᱞ ᱫᱟ ᱵᱮᱠᱯᱷᱩᱴ ᱨᱮᱞᱮ ᱯᱟᱲᱟᱣ ᱟᱠᱟᱱᱟ᱾ ᱟᱫᱚ ᱱᱤᱭᱟᱹ ᱦᱚᱛᱮᱡ ᱛᱮ ᱠᱟᱣᱩᱱᱴᱟᱨ ᱚᱱᱟ ᱠᱚ ᱵᱷᱤᱰᱤᱭᱳ ᱠᱚᱭ ᱠᱚᱨᱟᱣᱮᱫᱼᱟ᱾ ᱟᱨ ᱵᱟᱠᱷᱟᱱ ᱟᱵᱚ ᱵᱚᱱ ᱵᱟᱲᱟᱭᱟ, ᱠᱚᱢᱚᱱ ᱥᱮᱱᱥ ᱛᱮᱵᱚᱱ ᱵᱟᱲᱟᱭᱟ ᱡᱮ ᱨᱤᱯᱳᱨᱴᱟᱨ ᱤᱧ ᱚᱱᱮ ᱡᱟᱦᱟᱸ ᱞᱮᱠᱟ ᱠᱚ ᱦᱟᱸᱜ ᱠᱚ ᱥᱮᱛᱟ ᱞᱮᱠᱟ ᱠᱚ ᱡᱷᱟᱣ ᱡᱷᱟᱣ ᱠᱚ ᱜᱷᱮᱨᱟᱣ ᱠᱤᱫᱤᱧ ᱫᱚ᱾ ᱤᱧ ᱢᱟ ᱦᱟᱸᱜ ᱚᱱᱟ ᱠᱚᱨᱮ ᱜᱮ, ᱥᱟᱱᱟᱢ ᱵᱷᱤᱰᱤᱭᱳ ᱨᱮᱜᱮ ᱱᱚᱣᱟ ᱠᱚᱜᱮᱧ ᱢᱮᱱ ᱮᱫᱟ ᱡᱮ ᱤᱧ ᱢᱟ ᱦᱟᱸᱜ ᱩᱱᱠᱤᱱ ᱵᱟᱨ ᱦᱚᱲ ᱥᱚᱸᱜᱮ ᱜᱤᱧ ᱨᱚᱯᱚᱲ ᱠᱟᱱ ᱛᱟᱦᱮᱸᱫ, ᱮᱴᱟᱜ ᱦᱚᱲ ᱥᱚᱸᱜᱮ ᱢᱟ ᱵᱟᱝ ᱜᱮ᱾ ᱟᱫᱚ ᱩᱱᱠᱩ ᱵᱟᱫ ᱵᱟᱹᱠᱤ ᱦᱚᱲᱟᱜ ᱤᱱᱴᱟᱨᱯᱷᱮᱭᱟᱨ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱠᱮᱢᱨᱟ ᱠᱚ ᱪᱮᱫᱟᱜ ᱠᱚ ᱤᱧ ᱠᱚ ᱮᱥᱮᱫ ᱠᱮᱫ ᱛᱤᱧᱟᱹ? ᱤᱧ ᱜᱮ ᱪᱮᱫᱟᱜ ᱵᱟᱝ ᱠᱚ ᱜᱷᱮᱨᱟᱣ ᱠᱤᱫᱤᱧᱟ? ᱟᱨ ᱚᱱᱟ ᱥᱟᱶ ᱥᱟᱶᱛᱮ ᱠᱮᱢᱨᱟ ᱪᱮᱫᱟᱜ ᱠᱚ ᱵᱚᱱᱫᱚ ᱦᱚᱪᱚ ᱠᱮᱫ ᱞᱮᱭᱟ? ᱪᱮᱫᱟᱜ ᱠᱚ ᱰᱤᱞᱤᱴ ᱦᱚᱪᱚ ᱮᱠᱮᱵᱟᱨᱮ, ᱚᱱᱟ ᱠᱩᱠᱞᱤ ᱨᱮᱱᱟᱜ ᱛᱮᱞᱟ ᱫᱚ ᱦᱟᱸᱜ ᱵᱟᱭ ᱮᱢ ᱞᱮᱫᱟᱭ᱾ ᱡᱟᱦᱟᱸ ᱞᱮᱠᱟ ᱫᱚ ᱦᱟᱸᱜ ᱩᱱᱤ ᱜᱚᱝᱠᱮ ᱡᱟᱦᱟᱸ ᱨᱮ ᱤᱱᱴᱟᱨᱵᱷᱤᱭᱩ ᱮᱢ ᱠᱮᱫᱟᱭ ᱥᱮ ᱟᱡ ᱢᱤᱫᱴᱮᱱ ᱵᱷᱤᱰᱤᱭᱳ ᱛᱮᱭᱟᱨ ᱠᱮᱫᱟᱭ, ᱮᱱᱠᱷᱟᱱ ᱱᱚᱣᱟ ᱫᱚ ᱵᱟᱭ ᱠᱞᱤᱭᱟᱨ ᱞᱮᱫᱟᱭ ᱡᱮ ᱠᱮᱢᱨᱟ ᱫᱚ ᱪᱮᱫᱟᱜ ᱮ ᱚᱯᱷ ᱠᱮᱫᱟᱭ᱾ ᱮᱠᱮᱵᱟᱨᱮ᱾ ᱚᱱᱟ ᱥᱟᱶᱛᱮ ᱦᱟᱸᱜ ᱡᱟᱦᱟᱸ ᱞᱮᱠᱟ ᱩᱱᱤ ᱜᱚᱝᱠᱮ ᱦᱚᱸᱧ ᱢᱮᱛᱟᱭᱟ ᱡᱮ ᱟᱢ ᱡᱩᱠᱛᱤ ᱛᱚᱨᱠᱚ ᱨᱮ ᱦᱤᱡᱩᱜ ᱢᱮ, ᱟᱢ ᱡᱩᱫᱤ ᱥᱟᱹᱨᱤᱜᱮᱢ ᱢᱮᱱᱫᱟ ᱱᱟᱦᱟᱪᱟᱨ ᱵᱟᱢ ᱠᱚᱨᱟᱣ ᱠᱟᱫᱟ, ᱮᱱᱠᱷᱟᱱ ᱫᱚ ᱡᱩᱠᱛᱤ ᱛᱚᱨᱠᱚ ᱨᱮ ᱦᱤᱡᱩᱜ ᱢᱮ ᱟᱨ ᱱᱚᱣᱟ ᱠᱞᱤᱭᱟᱨ ᱢᱮ, ᱠᱮᱢᱨᱟ ᱪᱮᱫᱟᱜ ᱯᱮ ᱚᱯᱷ ᱠᱮᱫᱟ᱾ ᱚᱱᱟ ᱛᱟᱭᱚᱢ ᱜᱚᱝᱠᱮ ᱢᱮᱱ ᱢᱮ᱾ ᱚᱱᱟ ᱛᱟᱭᱱᱚᱢ ᱤᱧ ᱯᱟᱥᱴᱟ ᱥᱮᱫ ᱠᱷᱚᱱ ᱫᱚ ᱥᱮ ᱟᱞᱮ ᱯᱟᱥᱴᱟ, ᱱᱚᱣᱟ ᱴᱚᱴᱷᱟ ᱨᱮᱱ ᱥᱟᱱᱟᱢ ᱦᱚᱲ ᱠᱚ ᱯᱟᱥᱴᱟ ᱥᱮᱫ ᱠᱷᱚᱱ ᱫᱚ ᱡᱮ ᱛᱟᱺᱜᱤ ᱛᱟᱲᱟᱜ ᱨᱮᱞᱮ ᱛᱟᱦᱮᱸ ᱠᱟᱱᱟ ᱡᱮ 16 ᱛᱟᱹᱨᱤᱠᱷ ᱢᱟ ᱚᱱᱠᱟᱱᱟᱜ ᱜᱷᱚᱴᱚᱱᱟ ᱜᱷᱚᱴᱟᱣᱮᱱ, 16 ᱛᱟᱹᱨᱤᱠᱷ ᱡᱟ ᱫᱤᱱ ᱯᱟᱨᱚᱢ ᱟᱠᱟᱱᱟ, 17 ᱛᱟᱹᱨᱤᱠᱷ ᱡᱟ ᱫᱤᱱ ᱯᱟᱨᱚᱢ ᱟᱠᱟᱱᱟ, ᱮᱱᱛᱮ ᱨᱮᱦᱚᱸ ᱩᱱᱠᱩ ᱯᱟᱥᱴᱟ ᱥᱮᱫ ᱠᱷᱚᱱᱟᱜ ᱥᱮ ᱠᱚᱢᱤᱴᱤ ᱯᱟᱥᱴᱟ ᱥᱮᱫ ᱠᱷᱚᱱᱟᱜ ᱚᱱᱠᱟ ᱡᱟᱦᱟᱱᱟᱜ ᱥᱴᱮᱯ ᱵᱟᱝ ᱠᱚ ᱦᱟᱛᱟᱣ ᱟᱠᱟᱫᱟ ᱡᱮ ᱥᱟᱶᱛᱟ ᱟᱹᱨᱤ ᱞᱮᱠᱟ, ᱱᱤᱛ ᱫᱚᱠᱚ ᱢᱮᱱᱮᱫᱼᱟ ᱦᱟᱸᱜ ᱡᱮ ᱥᱟᱶᱛᱟ ᱟᱹᱨᱤ ᱞᱮᱠᱟ ᱛᱮᱵᱚᱱ ᱜᱟᱯᱟᱞ ᱢᱟᱨᱟᱣᱟ᱾ ᱟᱨ ᱮᱨᱯᱚᱨ ᱵᱟᱝ ᱠᱚ ᱜᱟᱯᱟᱞ ᱢᱟᱨᱟᱣᱮᱫ ᱠᱷᱟᱱ ᱫᱚ ᱤᱧ ᱠᱚᱢᱯᱞᱮᱱ ᱞᱚᱧᱪ ᱞᱟᱜᱟᱣ ᱟᱠᱟᱫᱤᱧᱟᱹ, ᱢᱤᱫᱴᱮᱱ ᱨᱤᱯᱳᱨᱴᱟᱨ ᱪᱮᱛᱟᱱ ᱨᱮ ᱱᱚᱣᱟ ᱦᱚᱸ ᱦᱟᱢᱞᱟ ᱦᱩᱭ ᱟᱠᱟᱱᱟ᱾ ᱟᱫᱚ ᱱᱤᱛ ᱫᱚ ᱦᱟᱸᱜ ᱢᱟ ᱤᱧ ᱢᱟ ᱥᱩᱳ ᱢᱳᱴᱳ ᱡᱟᱦᱟᱸ ᱦᱩᱭ ᱟᱠᱟᱱᱟ, ᱚᱱᱟᱨᱮ ᱮᱠᱫᱚᱢ ᱵᱷᱮᱡᱟᱞ ᱠᱟᱛᱷᱟ ᱵᱟᱹᱱᱩᱜᱼᱟ ᱢᱤᱫ ᱯᱷᱚᱴᱟ ᱦᱚᱸ᱾ ᱡᱮ ᱱᱚᱝᱠᱟ ᱫᱟᱞ ᱛᱚᱞ ᱦᱩᱭ ᱟᱠᱟᱱᱟ, ᱠᱮᱢᱨᱟ ᱨᱮᱡ ᱦᱩᱭ ᱟᱠᱟᱱᱟ, ᱢᱳᱵᱟᱭᱤᱞ ᱠᱚ ᱨᱟᱹᱯᱩᱫ ᱦᱩᱭ ᱟᱠᱟᱱᱟ, ᱚᱱᱟ ᱠᱚ ᱠᱟᱛᱷᱟ ᱜᱮ ᱱᱤᱛ ᱦᱚᱸᱧ ᱢᱮᱱ ᱮᱫᱟ᱾ ᱱᱚᱣᱟ ᱜᱮ ᱠᱮᱥ ᱦᱩᱭᱱᱟ᱾ ᱠᱮᱥ ᱛᱟᱭᱱᱚᱢ ᱡᱮ ᱩᱱᱠᱩ ᱦᱟᱸᱜ ᱟᱥᱟᱜ ᱠᱟᱱ ᱛᱟᱦᱮᱸᱫ ᱡᱮ ᱱᱚᱣᱟ ᱢᱤᱫᱴᱮᱱ ᱠᱚᱢᱯᱞᱮᱱ ᱞᱚᱡᱽ ᱞᱮᱠᱷᱟᱱ, ᱤᱱᱟᱹᱛᱮ ᱥᱚᱸᱜᱮ ᱥᱚᱸᱜᱮ ᱛᱮ ᱛᱷᱟᱱᱟ ᱠᱷᱚᱱ ᱩᱰᱩᱝ ᱠᱟᱛᱮᱫ ᱜᱮ ᱢᱤᱫᱴᱮᱱ ᱵᱷᱤᱰᱤᱭᱳ ᱵᱮᱱᱟᱣ ᱦᱩᱭᱱᱟ ᱡᱮ ᱩᱱᱠᱩ ᱴᱷᱮᱱ ᱢᱤᱫᱴᱮᱱ ᱵᱟᱨᱛᱟ ᱪᱟᱞᱟᱜᱼᱟ ᱡᱮ ᱱᱚᱜᱼᱚ ᱱᱚᱝᱠᱟ ᱠᱮᱥ ᱠᱚ ᱦᱩᱭ ᱵᱟᱲᱟᱭᱮᱱᱟ᱾ ᱟᱫᱚ ᱩᱱᱠᱩ ᱢᱟ ᱦᱟᱸᱜ ᱵᱟᱝ ᱠᱚ ᱡᱳᱜᱟᱡᱳᱜᱽ ᱞᱮᱫ, ᱮᱱᱛᱮ ᱨᱮᱦᱚᱸ ᱚᱱᱟ ᱮᱜᱮᱱᱥᱴ ᱨᱮ ᱟᱨᱚ ᱤᱧ ᱱᱤᱛ ᱦᱮᱨᱮᱥ ᱤᱧ ᱞᱟᱹᱜᱤᱫ ᱢᱤᱫᱴᱮᱱ ᱱᱚᱱ ᱵᱮᱞᱮᱵᱮᱞ ᱥᱮᱠᱥᱚᱱ ᱛᱮ ᱢᱤᱫᱴᱮᱱ ᱥᱟᱡᱟᱣ ᱠᱟᱛᱮ, ᱢᱤᱫᱴᱮᱱ ᱮᱲᱮ ᱜᱚᱜᱚ ᱦᱚᱲ ᱛᱤᱸᱜᱩ ᱠᱟᱛᱮ ᱢᱤᱫᱴᱮᱱ ᱠᱚ ᱠᱮᱥ ᱟᱹᱫᱤᱧᱟ, ᱡᱟᱦᱟᱸ ᱫᱚ ᱟᱠᱚ ᱢᱟ ᱦᱟᱸᱜ ᱵᱮᱞ ᱠᱚ ᱧᱟᱢ ᱠᱮᱫ, ᱟᱨ ᱤᱧ ᱫᱚ ᱱᱤᱛ ᱚᱱᱟ ᱵᱮᱞ ᱵᱟᱹᱧ ᱧᱟᱢᱮᱜᱼᱟ᱾ ᱢᱤᱫ ᱫᱤᱱ ᱪᱟᱞᱟᱣ ᱦᱩᱭ ᱞᱮᱱᱟ, ᱚᱱᱟ ᱮᱱᱠᱷᱟᱱ ᱵᱮᱞ ᱱᱤᱛᱚᱜ ᱨᱤᱡᱮᱠᱴ ᱟᱢ ᱠᱟᱱᱟ᱾ ᱪᱮᱛᱟᱱ ᱨᱮ ᱢᱤᱫᱴᱮᱱ ᱠᱮᱥ ᱟᱠᱟᱫᱟ ᱠᱚ᱾ ᱦᱮᱸ, ᱱᱤᱛᱚᱜ ᱤᱧ ᱪᱮᱛᱟᱱ ᱨᱮ ᱢᱤᱫᱴᱮᱱ ᱠᱚ ᱠᱮᱥ ᱠᱟᱫᱟ, ᱢᱟᱱᱮ ᱜᱚᱜᱚ ᱦᱚᱲ ᱠᱚᱣᱟᱜ ᱡᱟᱦᱟᱸ ᱵᱟᱹᱲᱤᱡ ᱵᱟᱹᱲᱤᱡ ᱤᱭᱟᱹ ᱦᱩᱭᱩᱜᱼᱟ, ᱵᱟᱹᱲᱤᱡ ᱱᱟᱦᱟᱪᱟᱨ ᱠᱚ ᱪᱟᱞᱟᱣᱟ, ᱱᱚᱝᱠᱟᱱᱟᱜ ᱢᱤᱫᱴᱮᱱ ᱜᱚᱜᱚ ᱦᱚᱲ ᱛᱤᱸᱜᱩ ᱠᱟᱛᱮ ᱥᱟᱡᱟᱣ ᱠᱟᱛᱮ ᱠᱚ ᱯᱷᱚᱞᱥ ᱠᱮᱥ ᱠᱚ ᱠᱚᱨᱟᱣ ᱟᱠᱟᱫᱟ ᱤᱧ ᱪᱮᱛᱟᱱ ᱨᱮ, ᱡᱟᱦᱟᱸ ᱨᱮᱫᱚ ᱥᱮᱠᱥᱚᱱ ᱠᱚ ᱞᱟᱜᱟᱣ ᱠᱟᱱᱟ ᱱᱚᱱ ᱵᱮᱞᱮᱵᱮᱞ ᱥᱮᱠᱥᱚᱱ᱾ ᱚᱱᱟ ᱨᱮᱫᱚ ᱤᱧ ᱵᱮᱞ ᱵᱟᱹᱧ ᱧᱟᱢᱟ, ᱤᱧᱟᱹᱜ ᱦᱚᱭᱛᱳ ᱡᱮᱞ ᱦᱚᱸ ᱦᱩᱭ ᱫᱟᱲᱮᱭᱟᱜᱼᱟ᱾ ᱟᱨ ᱱᱚᱣᱟ ᱵᱷᱤᱰᱤᱭᱳ ᱛᱟᱞᱟᱛᱮ ᱥᱮ ᱫᱤᱥᱚᱢ ᱦᱚᱲ ᱠᱚᱴᱷᱮᱱ ᱱᱮᱦᱚᱨ ᱦᱩᱭᱩᱜ ᱠᱟᱱᱟ ᱡᱮ ᱩᱱᱠᱩ ᱢᱟ ᱦᱟᱸᱜ ᱠᱚ ᱱᱤᱛ ᱠᱚ ᱠᱟᱛᱷᱟᱭᱮᱫ, ᱟᱨ ᱤᱧ ᱪᱮᱛᱟᱱ ᱨᱮ ᱟᱭᱢᱟ ᱢᱮᱱᱴᱟᱞᱤ ᱴᱚᱨᱪᱟᱨ ᱪᱟᱹᱞᱩᱜ ᱠᱟᱱᱟ᱾ ᱚᱠᱚᱭ ᱫᱚ ᱨᱤᱯᱳᱨᱴᱟᱨ ᱢᱮᱱ ᱠᱟᱛᱮ ᱮ ᱯᱷᱳᱱᱮᱜᱼᱟ, ᱚᱠᱚᱭ ᱫᱚ ᱥᱟᱶᱛᱟ ᱥᱩᱥᱟᱹᱨᱤᱭᱟᱹ ᱢᱮᱱ ᱠᱟᱛᱮ ᱮ ᱯᱷᱳᱱᱮᱜᱼᱟ, ᱚᱱᱟ ᱦᱚᱸ ᱥᱤᱧ ᱧᱤᱫᱟᱹ ᱮᱱᱤ ᱴᱟᱭᱤᱢ ᱠᱚ ᱯᱷᱳᱱᱮᱜᱼᱟ᱾ ᱯᱷᱳᱱ ᱠᱟᱛᱮ ᱤᱧ ᱢᱮᱱᱴᱟᱞᱤ ᱦᱮᱨᱮᱥ ᱤᱧ ᱠᱟᱱᱟ ᱠᱚ᱾ ᱟᱨ ᱚᱱᱟ ᱠᱚ ᱡᱚᱠᱷᱚᱱ ᱦᱟᱸᱜ ᱢᱮᱱᱴᱟᱞᱤ ᱦᱮᱨᱮᱥᱢᱮᱱᱴ ᱦᱩᱭᱩᱜ ᱠᱟᱱᱟ, ᱱᱩᱱᱟᱹᱜ ᱠᱤᱪᱷᱩ ᱦᱩᱭ ᱠᱟᱱᱟ, ᱤᱧ ᱪᱮᱛᱟᱱ ᱨᱮ ᱟᱨᱚ ᱱᱚᱱ ᱵᱮᱞᱮᱵᱮᱞ ᱠᱮᱥ ᱦᱩᱭ ᱠᱟᱱᱟ, ᱟᱫᱚ ᱯᱮ ᱵᱩᱡᱽ ᱫᱟᱲᱮᱭᱟᱛᱟᱵᱚᱱ ᱠᱟᱱ ᱜᱮᱭᱟ ᱡᱮ ᱤᱧ ᱚᱠᱟ ᱞᱮᱠᱟ ᱚᱵᱚᱥᱛᱷᱟ ᱨᱮ ᱢᱤᱱᱟᱹᱧᱟ᱾ ᱟᱨ ᱥᱤᱧ ᱧᱤᱫᱟᱹ ᱡᱩᱫᱤ ᱡᱟᱹᱯᱤᱫ ᱚᱠᱛᱮ ᱨᱮᱦᱚᱸ ᱠᱚ ᱯᱷᱳᱱ ᱟᱢᱟ, ᱛᱟᱞᱟ ᱧᱤᱫᱟᱹ ᱠᱚ ᱯᱷᱳᱱ ᱟᱢᱟ, ᱛᱟᱦᱞᱮ ᱚᱠᱟ ᱞᱮᱠᱟᱢ ᱟᱴᱠᱟᱨᱟ? ᱟᱫᱚ ᱱᱚᱣᱟ ᱨᱮᱱᱟᱜ ᱦᱚᱭᱛᱳ ᱢᱤᱫ ᱵᱟᱨᱭᱟ ᱤᱭᱟᱹ ᱠᱚᱞ ᱨᱮᱫᱚ ᱨᱟᱸᱜᱟᱣ ᱜᱤᱧ ᱨᱚᱲ ᱟᱠᱟᱫ ᱠᱚᱣᱟ ᱡᱮ, "ᱯᱷᱳᱱ ᱫᱚᱦᱚᱭ ᱛᱟᱢ, ᱪᱮᱫᱟᱜ ᱮᱢ ᱦᱮᱨᱮᱥᱤᱧ ᱠᱟᱱᱟ? ᱤᱧ ᱫᱚ ᱤᱠᱟᱹᱧ ᱠᱷᱚᱡᱚᱜ ᱠᱟᱱᱟ, ᱤᱧ ᱚᱱᱟ ᱠᱚ ᱵᱤᱥᱚᱭ ᱛᱮᱫᱚ ᱟᱫᱚ ᱵᱟᱹᱧ ᱨᱚᱯᱚᱲᱟ, ᱤᱧ ᱫᱚ ᱟᱞᱚᱯᱮ ᱦᱮᱨᱮᱥᱤᱧᱟᱹ, ᱠᱟᱨᱚᱱ ᱠᱮᱥ ᱠᱟᱣᱫᱤᱧᱟᱹ ᱯᱮ, ᱛᱟᱦᱞᱮ ᱠᱳᱨᱴ ᱨᱮ ᱧᱮᱯᱮᱞ ᱦᱩᱭᱩᱜᱼᱟ, ᱟᱢ ᱦᱚᱸ ᱦᱤᱡᱩᱜ ᱢᱮ, ᱟᱢ ᱡᱩᱫᱤ ᱚᱱᱟ ᱨᱮᱱ ᱥᱟᱹᱠᱷᱤ ᱠᱟᱱᱟᱢ᱾" ᱚᱠᱚᱭ ᱫᱚᱠᱚ ᱢᱮᱱᱫᱟ ᱡᱮ ᱤᱧ ᱛᱟᱦᱮᱸ ᱠᱟᱱᱟ ᱚᱸᱰᱮ, ᱚᱠᱚᱭ ᱫᱚᱠᱚ ᱢᱮᱱᱫᱟ ᱤᱧ ᱫᱚ ᱚᱱᱛᱮ ᱨᱮᱱ ᱯᱮᱲᱟ ᱦᱚᱲ ᱠᱟᱹᱱᱟᱹᱧ, ᱯᱮᱲᱟ ᱢᱮᱱᱟᱜ ᱠᱚ ᱛᱟᱞᱮᱭᱟ, ᱚᱱᱟ ᱦᱚᱛᱮᱡ ᱛᱤᱧ ᱥᱮᱱ ᱠᱟᱱᱟ, ᱚᱠᱚᱭ ᱫᱚᱭ ᱢᱮᱱᱫᱟ ᱢᱟᱥᱴᱟᱨ ᱠᱟᱹᱱᱟᱹᱧ, ᱚᱠᱚᱭ ᱫᱚᱭ ᱢᱮᱱᱫᱟ ᱦᱟᱱᱟ ᱩᱠᱤᱞ ᱠᱟᱹᱱᱟᱹᱧ, ᱱᱚᱝᱠᱟ ᱢᱮᱱ ᱠᱟᱛᱮ ᱠᱚ ᱤᱧ ᱠᱚ ᱦᱮᱨᱮᱥᱤᱧ ᱠᱟᱱᱟ᱾ ᱮᱠᱟᱞ᱾ ᱮᱱᱠᱷᱟᱱ ᱡᱟᱦᱟᱸ ᱞᱮᱠᱟ ᱟᱢ ᱢᱮᱱ ᱠᱮᱫᱟ, ᱟᱢ ᱠᱚ ᱦᱮᱨᱮᱥᱴ ᱮᱫ ᱢᱮᱭᱟ, ᱚᱱᱟ ᱥᱟᱶᱛᱮ ᱟᱢ ᱠᱮᱥ ᱠᱚ ᱮᱢ ᱟᱠᱟᱫ ᱢᱮᱭᱟ ᱱᱚᱱ ᱵᱮᱞᱮᱵᱮᱞ, ᱚᱱᱟ ᱥᱟᱶᱛᱮ ᱡᱟᱦᱟᱸ ᱞᱮᱠᱟ ᱜᱚᱱᱚᱴᱷᱚᱱ ᱠᱚ, ᱥᱚᱝᱜᱚᱴᱷᱚᱱ ᱠᱚ, ᱯᱟᱨᱜᱟᱱᱟ ᱢᱚᱦᱚᱞ ᱠᱚ, ᱱᱩᱠᱩ ᱠᱚ ᱴᱷᱮᱱ ᱟᱢ ᱪᱮᱫ ᱠᱟᱛᱷᱟᱢ ᱫᱚᱦᱚ ᱟᱠᱟᱫᱟ? ᱮᱱᱠᱷᱟᱱ ᱩᱱᱠᱩ ᱠᱚ ᱪᱮᱫ ᱟᱥᱥᱟᱥ ᱠᱚ ᱮᱢ ᱟᱠᱟᱫ ᱢᱮᱭᱟ? ᱦᱮᱸ, ᱱᱚᱝᱠᱟ ᱜᱮ ᱡᱚᱠᱷᱚᱱ ᱤᱧ ᱪᱮᱛᱟᱱ ᱨᱮ ᱦᱩᱭᱩᱜ ᱠᱟᱱᱟ ᱟᱨ ᱤᱧ ᱵᱚᱫᱱᱟᱢᱤᱧ ᱨᱮᱱᱟᱜ ᱡᱟᱦᱟᱸ ᱢᱤᱫᱴᱮᱱ ᱪᱮᱥᱴᱟ ᱪᱟᱹᱞᱩᱜ ᱠᱟᱱᱟ, ᱫᱤᱥᱚᱢ ᱦᱚᱲ ᱠᱚ, ᱫᱤᱥᱩᱣᱟᱹ ᱠᱚᱴᱷᱮᱱ ᱤᱧᱤᱧ ᱱᱮᱦᱚᱨᱚᱜᱼᱟ ᱡᱮ ᱟᱯᱮ ᱚᱱᱟ ᱞᱟᱭᱤᱵᱷ ᱵᱷᱤᱰᱤᱭᱳ ᱨᱤᱠᱚᱵᱷᱟᱨᱤ ᱮᱱ ᱛᱮᱜᱮ ᱱᱚᱣᱟ ᱯᱮ ᱧᱮᱞ ᱧᱟᱢ ᱮᱫᱟ, ᱵᱟᱠᱷᱟᱱ ᱵᱟᱯᱮ ᱧᱮᱞ ᱧᱟᱢ ᱫᱟᱲᱮᱭᱟᱜ ᱠᱮᱭᱟ᱾ ᱟᱨ ᱩᱱᱤ ᱵᱷᱤᱰᱤᱭᱳᱧ ᱠᱚᱨᱟᱣ ᱠᱮ ᱨᱮᱦᱚᱸ ᱱᱚᱣᱟ ᱠᱟᱛᱷᱟ ᱵᱟᱨ ᱵᱟᱨᱤᱧ ᱞᱟᱹᱭᱮᱜᱼᱟ ᱡᱮ ᱟᱯᱮ ᱯᱮ ᱢᱮᱱᱟ ᱱᱩᱭ ᱫᱚᱭ ᱱᱟᱴᱚᱠᱮᱜᱼᱟ, ᱟᱭᱟᱜ ᱪᱮᱱᱮᱞ, ᱱᱚᱣᱟ ᱠᱟᱛᱷᱟ ᱠᱚ ᱢᱮᱱᱫᱟ ᱡᱮ ᱟᱭᱟᱜ ᱪᱮᱱᱮᱞ ᱯᱚᱯᱩᱞᱟᱨᱤᱴᱤ ᱟᱡ ᱧᱟᱢ ᱞᱟᱹᱜᱤᱫ ᱛᱮ ᱥᱟᱶᱛᱟ ᱥᱩᱥᱟᱹᱨᱤᱭᱟᱹ ᱞᱮᱠᱷᱟᱜ ᱠᱟᱱᱟ ᱥᱮ ᱟᱡ ᱨᱤᱯᱳᱨᱴᱤᱝ ᱮᱜᱼᱟᱭ᱾ ᱟᱫᱚ ᱱᱚᱣᱟ ᱢᱟ ᱦᱟᱸᱜ ᱵᱟᱝ ᱠᱟᱱ᱾ ᱱᱩᱠᱩ ᱟᱵᱚᱨᱮᱱ ᱥᱟᱱᱟᱢ ᱜᱚᱱᱚᱴᱷᱚᱱ ᱠᱚ, ᱯᱚᱥᱪᱤᱢ ᱵᱟᱝᱞᱟ ᱯᱚᱱᱚᱛ ᱨᱮᱱ ᱡᱟᱦᱟᱸ ᱛᱤᱱᱟᱹᱜ ᱢᱮᱱᱟᱜ ᱠᱚᱣᱟ, United Forum of All Adivasi Organization, ᱚᱱᱟ ᱨᱮᱫᱚ ᱥᱟᱱᱛᱟᱲ ᱢᱟᱦᱞᱮ, ᱢᱩᱰᱟᱹ, ᱢᱟᱝᱠᱤ, ᱡᱟᱦᱟᱸ ᱛᱤᱱᱟᱹᱜ ᱜᱮ ᱢᱮᱱᱟᱜ ᱠᱚᱣᱟ, 46 ᱥᱮ 47 ᱥᱚᱝᱜᱚᱴᱷᱚᱱ ᱢᱮᱱᱟᱜ ᱠᱚᱣᱟ᱾ ᱱᱩᱠᱩ ᱴᱷᱮᱱ ᱱᱮᱦᱚᱨ ᱦᱩᱭ ᱠᱟᱱᱟ, ᱟᱨᱫᱟᱥ ᱦᱩᱭ ᱠᱟᱱᱟ, ᱜᱚᱝᱠᱮ, ᱟᱯᱮ ᱢᱟ ᱵᱤᱪᱟᱹᱨ ᱠᱟᱹᱛᱤᱧ ᱯᱮ, ᱥᱟᱶᱛᱟ ᱟᱹᱨᱤ ᱞᱮᱠᱟᱛᱮ ᱡᱩᱫᱤ ᱠᱚ ᱫᱩᱲᱩᱵᱼᱟ ᱩᱱᱠᱩ, ᱛᱟᱦᱞᱮ ᱟᱯᱮ ᱵᱤᱪᱟᱹᱨ ᱠᱟᱹᱛᱤᱧ ᱯᱮ, ᱥᱮ ᱪᱮᱫ ᱵᱚᱱ ᱪᱤᱠᱟᱭᱟ, ᱟᱯᱮ ᱜᱮ ᱫᱤᱥ ᱦᱩᱫᱤᱥ ᱤᱢᱟᱹᱧ ᱯᱮ᱾ ᱟᱫᱚ ᱚᱞ ᱠᱟᱛᱮ ᱩᱱᱠᱩ ᱠᱚ ᱠᱚᱭ ᱠᱤᱫᱤᱧᱟ ᱡᱮ ᱟᱢ ᱢᱤᱫᱴᱮᱱ, ᱟᱞᱮ ᱦᱟᱸᱜ ᱞᱮ ᱵᱤᱪᱟᱹᱨ ᱠᱟᱛᱟᱢᱟ, ᱛᱟᱦᱞᱮ ᱢᱤᱫᱴᱮᱱ ᱨᱤᱴᱮᱱ ᱠᱚᱢᱯᱞᱮᱱ ᱫᱮ᱾ ᱟᱨ ᱨᱤᱴᱮᱱ ᱠᱚᱢᱯᱞᱮᱱ ᱦᱚᱸ ᱮᱢ ᱦᱩᱭ ᱠᱟᱱᱟ, ᱡᱮ ᱠᱚᱢᱯᱞᱮᱱ ᱫᱚ ᱵᱟᱝ ᱢᱮᱱ ᱜᱟᱱᱚᱜᱼᱟ, ᱟᱨᱡᱤ ᱠᱟᱹᱱᱟᱹᱧ ᱤᱧ, ᱩᱱᱠᱩ ᱴᱷᱮᱱ ᱱᱮᱦᱚᱨᱤᱧ ᱫᱚᱦᱚ ᱟᱠᱟᱫᱟ, ᱯᱟᱨᱜᱟᱱᱟ ᱢᱚᱦᱚᱞ ᱴᱷᱮᱱ ᱦᱚᱸ ᱟᱨ ᱱᱩᱠᱩ ᱤᱭᱩᱱᱟᱭᱴᱮᱰ ᱯᱷᱳᱨᱟᱢ ᱴᱷᱮᱱ ᱦᱚᱸ, ᱥᱮ ᱜᱟᱶᱛᱟ ᱠᱚ ᱴᱷᱮᱱ ᱦᱚᱸ, ᱡᱮ ᱜᱚᱝᱠᱮ ᱚᱱᱠᱟ ᱤᱧ ᱪᱮᱛᱟᱱ ᱨᱮ ᱜᱷᱚᱴᱟᱣ ᱠᱟᱱᱟ, ᱟᱫᱚ ᱢᱟ ᱵᱤᱪᱟᱹᱨ ᱠᱟᱹᱛᱤᱧ ᱯᱮ᱾ ᱱᱩᱠᱩ ᱠᱚ ᱜᱚᱲᱚ ᱜᱚᱯᱚᱲᱚᱜ ᱠᱟᱱᱟ ᱠᱚ, ᱟᱭᱢᱟ ᱜᱚᱲᱚ ᱜᱚᱯᱚᱲᱚ᱾ ᱫᱤᱥᱚᱢ ᱦᱚᱲ ᱦᱚᱸ ᱢᱤᱫ ᱵᱟᱨ ᱦᱚᱲ ᱫᱚ ᱚᱱᱠᱟ ᱵᱟᱹᱲᱤᱡ ᱠᱚ ᱠᱚᱢᱮᱱᱴ ᱮᱫᱟ, ᱡᱟᱦᱟᱸᱭ ᱵᱟᱝ ᱠᱚ ᱵᱩᱡᱽ ᱫᱟᱲᱮᱭᱟᱜ ᱠᱟᱱᱟ ᱡᱮ ᱥᱟᱹᱨᱤᱜᱮ ᱛᱤᱱᱟᱹᱜ ᱪᱤᱠᱟᱣ ᱠᱟᱱᱟ᱾ ᱱᱚᱝᱠᱟ ᱦᱚᱸᱠᱚ ᱢᱮᱱᱫᱟ, ᱚᱱᱟ ᱵᱷᱤᱰᱤᱭᱳ ᱫᱮᱱ ᱛᱟᱢ, ᱡᱮ ᱟᱞᱮ ᱡᱟᱦᱟᱸ ᱠᱚ ᱫᱟᱞ ᱟᱠᱟᱫ ᱢᱮ, ᱚᱱᱟ ᱨᱮᱱᱟᱜ ᱵᱷᱤᱰᱤᱭᱳ ᱯᱩᱨᱟᱹᱢ ᱩᱫᱩᱜ ᱮᱫᱟ᱾ ᱟᱫᱚ ᱜᱚᱝᱠᱮ ᱠᱚ ᱡᱟᱦᱟᱸᱭ ᱠᱚ ᱱᱚᱝᱠᱟ ᱦᱟᱸᱜ ᱯᱮ ᱠᱩᱠᱞᱤ ᱯᱮ ᱫᱚᱦᱚᱭᱮᱫᱟ, ᱱᱩᱠᱩ ᱩᱭᱦᱟᱹᱨ ᱛᱟᱵᱚᱱ ᱯᱮ ᱡᱮ ᱦᱟᱨᱰ ᱨᱤᱥᱮᱴ ᱦᱩᱭ ᱞᱮᱱᱠᱷᱟᱱ ᱢᱳᱵᱟᱭᱤᱞ ᱨᱮ ᱪᱮᱫ ᱠᱚ ᱛᱟᱦᱮᱱᱟ ᱟᱨ ᱪᱮᱫ ᱠᱚ ᱵᱟᱝ ᱛᱟᱦᱮᱱᱟ᱾ ᱱᱤᱭᱟᱹ ᱠᱚ ᱠᱟᱹᱴᱤᱡ ᱴᱮᱠᱱᱤᱠᱮᱞ ᱞᱟᱭᱤᱱ ᱵᱩᱡᱽ ᱛᱟᱵᱚᱱ ᱯᱮ᱾ ᱟᱨ ᱡᱟ ᱜᱮᱯᱮ ᱨᱳᱦᱮᱫᱤᱧ ᱯᱮ ᱟᱨ ᱯᱮ ᱡᱟᱦᱟᱸᱧ ᱜᱮ, ᱱᱤᱛ ᱢᱟ ᱦᱟᱸᱜ ᱤᱧ ᱦᱚᱭᱛᱳ ᱱᱤᱛ ᱱᱚᱜᱼᱚᱭ ᱞᱟᱝ ᱜᱟᱞᱢᱟᱨᱟᱣ ᱮᱫᱟ, ᱱᱚᱣᱟ ᱞᱟᱥᱴ ᱵᱷᱤᱰᱤᱭᱳ ᱦᱚᱸ ᱦᱩᱭ ᱫᱟᱲᱮᱭᱟᱜᱼᱟ, ᱤᱧ ᱮᱨᱮᱥᱴ ᱦᱚᱸᱠᱚ ᱫᱟᱲᱮᱭᱟᱹᱧᱟ᱾ ᱟᱨ ᱡᱩᱫᱤ ᱠᱚ ᱮᱨᱮᱥᱴ ᱤᱧᱟᱹ, ᱥᱮ ᱤᱧ ᱪᱮᱛᱟᱱ ᱨᱮ ᱡᱟᱦᱟᱱᱟᱜ ᱜᱮ ᱱᱟᱦᱟᱪᱟᱨ ᱦᱩᱭᱩᱜᱼᱟ, ᱱᱚᱣᱟ ᱵᱷᱤᱰᱤᱭᱳ ᱛᱟᱞᱟᱛᱤᱧ ᱢᱮᱱᱮᱫᱼᱟ, ᱱᱚᱣᱟ ᱨᱮᱱ ᱫᱟᱭᱤ ᱫᱚᱠᱚ ᱦᱩᱭᱩᱜᱼᱟ ᱤᱧ ᱪᱮᱛᱟᱱ ᱟᱨ ᱤᱧ ᱨᱮᱱ ᱠᱮᱢᱨᱟᱢᱮᱱ ᱪᱮᱛᱟᱱ ᱨᱮ, ᱱᱚᱣᱟ ᱨᱮᱱ ᱞᱤᱴᱟᱹ ᱜᱚᱸᱥᱟᱭ ᱚᱯᱮᱨᱟ, ᱱᱩᱠᱩ 1 ᱱᱚᱢᱵᱚᱨ ᱨᱮ ᱫᱟᱭᱤ ᱠᱚ ᱛᱟᱦᱮᱱᱟ᱾ ᱚᱱᱟ ᱛᱟᱭᱱᱚᱢ ᱱᱚᱰᱮᱱ ᱠᱚ ᱡᱟᱦᱟᱸᱭ ᱠᱚᱢᱤᱴᱤ ᱨᱮᱱ ᱦᱚᱲ ᱠᱚ, ᱱᱩᱠᱩ ᱫᱟᱭᱤ ᱠᱚ ᱛᱟᱦᱮᱱᱟ᱾ ᱚᱱᱟ ᱫᱚ ᱤᱧ ᱡᱩᱫᱤ ᱡᱮᱞᱤᱧ ᱪᱟᱞᱟᱜᱼᱟ, ᱚᱱᱟ ᱦᱚᱛᱮᱡ ᱛᱮᱦᱚᱸ ᱞᱤᱴᱟᱹ ᱜᱚᱸᱥᱟᱭ ᱚᱯᱮᱨᱟ ᱜᱮ ᱤᱧ ᱫᱩᱧ ᱫᱟᱭᱤ ᱠᱚᱣᱟ᱾ ᱤᱧ ᱪᱮᱛᱟᱱ ᱡᱩᱫᱤ ᱱᱟᱦᱟᱪᱟᱨ ᱦᱩᱭᱩᱜᱼᱟ, ᱫᱟᱞ ᱛᱚᱞ ᱦᱩᱭᱩᱜᱼᱟ, ᱮᱠᱥᱤᱰᱮᱱᱴ ᱦᱩᱭᱩᱜᱼᱟ, ᱮᱢᱚᱱᱠᱤ ᱜᱚᱡ ᱜᱚᱯᱚᱡ ᱦᱚᱸ ᱦᱩᱭᱩᱜᱼᱟ, ᱛᱟᱦᱞᱮ ᱛᱤᱦᱤᱧ ᱠᱷᱚᱱ ᱤᱧ ᱫᱚ ᱞᱤᱴᱟᱹ ᱜᱚᱰᱮᱛ ᱚᱯᱮᱨᱟ ᱟᱨ ᱱᱩᱠᱩ ᱠᱚᱢᱤᱴᱤ ᱜᱮ ᱤᱧ ᱫᱩᱧ ᱫᱟᱭᱤ ᱠᱚᱣᱟ, ᱫᱟᱭᱤ ᱦᱚᱴᱚ ᱠᱟᱠᱚ ᱠᱟᱱᱟ, ᱤᱧ ᱛᱟᱦᱮᱱ ᱟᱨ ᱵᱟᱹᱧ ᱛᱟᱦᱮᱱ ᱱᱚᱣᱟ ᱫᱷᱩᱲᱤ ᱫᱷᱟᱹᱨᱛᱤ ᱨᱮ, ᱱᱩᱠᱩ ᱫᱟᱭᱤ ᱢᱮᱱᱛᱮ ᱤᱧ ᱢᱚᱱᱮ ᱠᱚᱣᱟ᱾ ᱚᱱᱟᱛᱮ ᱤᱧ ᱡᱩᱫᱤᱧ ᱠᱟᱹᱭ ᱞᱮᱫ ᱜᱮᱭᱟ ᱟᱠᱚᱣᱟᱜ ᱠᱟᱣᱩᱱᱴᱟᱨ ᱤᱭᱟᱹ ᱞᱮᱠᱟᱛᱮ, ᱠᱩᱠᱞᱤ ᱞᱮᱠᱟᱛᱮ, ᱛᱟᱦᱞᱮ ᱤᱧ ᱪᱮᱫᱟᱜ ᱠᱚ ᱵᱟᱝ ᱠᱚ ᱚᱱᱟ ᱠᱚ ᱠᱚ ᱩᱫᱩᱜ ᱦᱚᱪᱚ ᱠᱤᱫᱤᱧᱟ? ᱥᱟᱶᱛᱟ ᱥᱚᱢᱟᱡᱽ ᱨᱮ ᱚᱱᱟ ᱠᱚ ᱵᱷᱤᱰᱤᱭᱳ ᱠᱚ ᱫᱚᱦᱚ ᱠᱮᱭᱟ ᱡᱮ ᱱᱚᱜᱼᱚᱭ ᱱᱚᱣᱟ ᱠᱚ ᱠᱮᱢᱮᱨᱟ ᱟᱠᱟᱫᱟ᱾ ᱤᱧ ᱢᱟ ᱦᱟᱸᱜ ᱯᱨᱚᱢᱟᱱ ᱡᱚᱛᱚ ᱠᱚ ᱪᱟᱵᱟ ᱦᱚᱪᱚ ᱟᱠᱟᱫᱤᱧ, ᱚᱱᱮ ᱚᱱᱟ ᱢᱤᱫᱴᱮᱱ ᱞᱟᱭᱤᱵᱷ ᱵᱷᱤᱰᱤᱭᱳ ᱵᱟᱹᱜᱤ ᱠᱟᱛᱮ, ᱟᱨ ᱦᱟᱸᱜ ᱪᱮᱫ ᱦᱚᱸ ᱯᱨᱚᱢᱟᱱ ᱵᱟᱹᱱᱩᱜᱼᱟ᱾ ᱟᱨ ᱵᱟᱝ ᱩᱱᱠᱤᱱ ᱜᱤᱫᱽᱨᱟᱹ ᱴᱷᱮᱱ ᱢᱮᱱᱟᱜᱼᱟ, ᱩᱱᱠᱤᱱ ᱜᱤᱫᱽᱨᱟᱹ ᱡᱟᱦᱟᱸᱭ ᱠᱤᱱ ᱪᱟᱞᱟᱣ ᱞᱮᱱᱟ, ᱵᱟᱝ ᱩᱱᱠᱤᱱ ᱜᱤᱫᱽᱨᱟᱹ ᱴᱷᱮᱱ ᱢᱮᱱᱟᱜᱼᱟ᱾ ᱟᱨ ᱡᱩᱫᱤ ᱠᱟᱹᱭ ᱠᱟᱜ ᱛᱟᱦᱮᱸᱫ ᱜᱮ, ᱟᱠᱚ ᱠᱚ ᱢᱮᱱᱫᱟ ᱟᱞᱮ ᱞᱮ ᱠᱟᱹᱭ ᱠᱟᱜ ᱠᱷᱟᱱ ᱪᱮᱫᱟᱜ ᱯᱩᱞᱤᱥ ᱯᱨᱚᱥᱟᱥᱚᱱ ᱵᱟᱝ ᱠᱚ ᱥᱟᱵ ᱫᱚᱦᱚ ᱞᱮᱫ ᱞᱮᱭᱟ, ᱵᱟᱝ ᱠᱚ ᱟᱠᱚᱴ ᱞᱮᱫ ᱞᱮᱭᱟ? ᱟᱨ ᱯᱩᱞᱤᱥ ᱫᱚ ᱦᱮᱡ ᱞᱮᱱᱟ, ᱟᱞᱮ ᱫᱚ ᱵᱟᱝᱞᱮ ᱩᱨᱩᱢ ᱠᱟᱫᱮ ᱛᱟᱦᱮᱸᱫ, ᱫᱟᱞ ᱛᱷᱟᱯᱟ ᱛᱷᱩᱯᱩ ᱛᱟᱭᱱᱚᱢ ᱟᱞᱮ ᱵᱟᱝᱞᱮ ᱩᱨᱩᱢ ᱠᱟᱫᱮ ᱛᱟᱦᱮᱸᱫ ᱡᱮ ᱱᱩᱭ ᱫᱚ ᱪᱤᱞᱤ ᱯᱩᱞᱤᱥ ᱠᱟᱱᱟᱭ, ᱩᱱᱤ ᱫᱚ ᱵᱷᱤᱞᱮᱡᱽ ᱯᱩᱞᱤᱥ ᱠᱟᱱᱟᱭ᱾ ᱟᱵᱚ ᱯᱚᱥᱪᱤᱢ ᱵᱟᱝᱞᱟ ᱨᱮᱫᱚ ᱡᱟᱦᱟᱸᱭ ᱵᱷᱤᱞᱮᱡᱽ ᱯᱩᱞᱤᱥ ᱵᱟᱝ ᱠᱚ ᱱᱤᱭᱳᱜ ᱟᱠᱟᱫ ᱠᱚ, ᱥᱤᱵᱷᱤᱠ ᱟᱨ ᱵᱷᱤᱞᱮᱡᱽ ᱯᱩᱞᱤᱥ, ᱩᱱᱤ ᱵᱷᱤᱞᱮᱡᱽ ᱯᱩᱞᱤᱥ ᱠᱟᱱᱟᱭ᱾ ᱟᱫᱚ ᱚᱱᱟ ᱵᱟᱝ ᱵᱟᱲᱟᱭ ᱛᱟᱦᱮᱸ ᱠᱟᱱᱟ ᱡᱮ ᱱᱩᱭ ᱫᱚ ᱵᱷᱤᱞᱮᱡᱽ ᱯᱩᱞᱤᱥ ᱠᱟᱱᱟᱭ ᱥᱮ ᱛᱷᱟᱱᱟ ᱠᱷᱚᱱ ᱦᱮᱡ ᱠᱟᱱᱟ᱾ ᱩᱱᱤ ᱵᱟᱨ ᱵᱟᱨᱤᱧ ᱠᱩᱞᱤ ᱠᱮᱫᱟ, "ᱟᱯᱱᱤ ᱛᱷᱟᱱᱟ ᱛᱷᱮᱠᱮ ᱮᱥᱪᱮᱱ?" ᱟᱫᱚᱭ ᱢᱮᱱᱫᱟ, "ᱦᱮᱸ, ᱟᱢᱤ ᱛᱷᱟᱱᱟ ᱛᱷᱮᱠᱮ ᱮᱥᱪᱤ᱾" ᱩᱯᱨᱩᱢ ᱢᱟ ᱵᱟᱭ ᱞᱟᱹᱭᱮᱫ ᱛᱟᱭ ᱦᱟᱸᱜ, ᱥᱤᱵᱤᱞ ᱰᱨᱮᱥ ᱛᱟᱭ ᱛᱟᱦᱮᱸ ᱠᱟᱱᱟ᱾ ᱱᱚᱜᱼᱚ ᱱᱚᱣᱟ ᱠᱚ ᱠᱟᱛᱷᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱦᱟᱸᱜ ᱟᱹᱫᱤᱢ ᱡᱩᱢᱤᱫ ᱨᱮ ᱢᱤᱫᱴᱟᱝ ᱤᱱᱴᱟᱨᱵᱷᱤᱭᱩ ᱠᱚ ᱮᱢ ᱠᱮᱫᱟ, ᱚᱱᱟᱨᱮ ᱢᱤᱫᱴᱟᱝ ᱵᱷᱤᱰᱤᱭᱳ ᱯᱷᱩᱴᱮᱡᱽ ᱠᱚ ᱫᱮᱠᱷᱟᱭᱮᱫᱟ ᱡᱮ ᱟᱢ ᱱᱟᱭᱛᱮ ᱱᱟᱯᱟᱭ ᱛᱮᱠᱚ ᱵᱤᱫᱟᱹᱭ ᱠᱮᱫ ᱢᱮᱭᱟ ᱠᱚ᱾ ᱦᱮᱸ, ᱚᱱᱟ ᱛᱟᱭᱱᱚᱢ ᱟᱨ ᱵᱟᱫ ᱵᱟᱹᱠᱤ ᱵᱷᱤᱰᱤᱭᱳ ᱦᱚᱸᱠᱚ ᱩᱫᱩᱜ ᱦᱚᱪᱚ, ᱜᱮᱫ ᱜᱮᱫ ᱛᱮ ᱪᱮᱫᱟᱜ ᱠᱚ ᱩᱫᱩᱜ ᱮᱫᱟ? ᱤᱧ ᱢᱟ ᱦᱟᱸᱜ ᱞᱟᱭᱤᱵᱷ ᱤᱧ ᱩᱫᱩᱜ ᱟᱠᱟᱫ, ᱤᱧᱟᱹᱜ ᱨᱮᱢᱟ ᱚᱸᱰᱮ ᱢᱟ ᱮᱰᱤᱴᱤᱝ ᱵᱟᱹᱱᱩᱜᱼᱟ, ᱪᱮᱠᱟᱭ ᱮᱰᱤᱴᱤᱝ ᱮᱫᱟ? ᱩᱱᱤ ᱜᱚᱝᱠᱮ ᱦᱚᱸ ᱟᱭᱟᱜ ᱨᱟᱭᱤᱴ ᱢᱮᱱᱟᱜ ᱛᱟᱭᱟ ᱡᱮ ᱚᱠᱟ ᱞᱮᱠᱟᱱᱟᱜ ᱵᱷᱤᱰᱤᱭᱳᱭ ᱩᱫᱩᱜᱟ ᱵᱟᱭ ᱩᱫᱩᱜᱟ, ᱚᱱᱟ ᱫᱚ ᱟᱭᱟᱜ ᱠᱟᱱᱟ᱾ ᱢᱮᱱᱠᱷᱟᱱ ᱥᱟᱱᱟᱢᱟᱜ ᱜᱮ ᱩᱫᱩᱜ ᱯᱮ᱾ ᱩᱱᱤ ᱴᱷᱮᱱ ᱦᱚᱸ ᱱᱮᱦᱚᱨ ᱛᱟᱦᱮᱱ ᱠᱟᱱᱟ, ᱡᱟᱦᱟᱸᱭ ᱨᱤᱯᱳর্ᱴᱟᱨ ᱜᱚᱝᱠᱮ ᱠᱚ ᱩᱫᱩᱜ ᱮᱫᱟ, ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱟᱯᱮ ᱥᱟᱱᱟᱢᱟᱜ ᱩᱫᱩᱜ ᱛᱟᱵᱚᱱ ᱯᱮ᱾ ᱮᱱᱠᱷᱟᱱ ᱡᱟᱦᱟᱸ ᱵᱷᱤᱰᱤᱭᱳᱢ ᱩᱫᱩᱜ ᱠᱟᱫᱟ ᱦᱟᱸᱜ, ᱚᱱᱟ ᱠᱟᱴ ᱠᱟᱴ ᱛᱮ ᱮᱴᱟᱜ ᱮᱴᱟᱜ ᱪᱮᱱᱮᱞ ᱨᱮᱦᱚᱸ ᱢᱤᱫᱴᱟᱝ ᱮ ᱟᱯᱞᱳᱰ ᱟᱠᱟᱫᱟ, ᱮᱱᱠᱷᱟᱱ ᱱᱮᱦᱚᱨᱚᱜ ᱟᱹᱧ ᱜᱚᱝᱠᱮ ᱴᱷᱮᱱ, ᱟᱢ ᱚᱱᱟ ᱯᱩᱨᱟᱹ ᱵᱷᱤᱰᱤᱭᱳ ᱩᱫᱩᱜ ᱢᱮ, ᱡᱟᱦᱟᱸ ᱨᱮ ᱱᱩᱭ ᱠᱚ ᱪᱟᱞᱟᱣ ᱩᱛᱟᱹᱨ ᱮᱱᱟᱭ, ᱡᱟᱦᱟᱸ ᱱᱩᱭ ᱜᱚᱝᱠᱮ ᱯᱮ ᱵᱤᱫᱟᱹᱭ ᱠᱮᱫᱮᱭᱟ, ᱪᱟᱞᱟᱣ ᱩᱛᱟᱹᱨ ᱮᱱᱟᱭ, ᱯᱩᱨᱟᱹ ᱵᱷᱤᱰᱤᱭᱳ ᱟᱲᱟᱜ ᱢᱮ᱾ ᱪᱮᱫᱟᱜ ᱥᱮ ᱛᱟᱞᱟᱨᱮᱢ ᱠᱟᱴ ᱞᱮᱠᱷᱟᱱ ᱵᱟᱝ ᱵᱩᱡᱷᱟᱹᱜᱼᱟ ᱚᱱᱟ ᱛᱟᱭᱚᱢ ᱪᱮᱫ ᱦᱩᱭᱱᱟ᱾ ᱦᱮᱸ ᱥᱮ, ᱚᱱᱟ ᱛᱟᱭᱚᱢ ᱪᱮᱫ ᱦᱩᱭᱱᱟ ᱚᱱᱟ ᱵᱟᱝ ᱵᱩᱡᱷᱟᱹᱜ ᱠᱟᱱᱟ ᱮᱠᱮᱵᱟᱨᱮ᱾ ᱮᱱᱠᱷᱟᱱ ᱟᱢ ᱴᱷᱮᱱ ᱚᱵᱚᱥᱥᱳᱭ ᱯᱷᱩᱴᱮᱡᱽ ᱢᱮᱱᱟᱜ ᱜᱮᱭᱟ ᱦᱟᱸᱜ, ᱡᱟᱦᱟᱸ ᱞᱮᱠᱟ ᱟᱡ ᱮ ᱫᱮᱠᱷᱟᱣ ᱮᱫᱟ, ᱮᱱᱠᱷᱟᱱ ᱫᱚ ᱚᱸᱰᱮ ᱠᱷᱚᱱᱟᱜ ᱵᱟᱲᱟᱭᱚᱜ ᱠᱟᱱᱟ ᱟᱡ ᱴᱷᱮᱱ ᱯᱷᱩᱴᱮᱡᱽ ᱢᱮᱱᱟᱜ ᱜᱮᱭᱟ, ᱚᱱᱟᱴᱟᱜ ᱪᱮᱫᱟᱜ ᱵᱟᱭ ᱥᱚᱫᱚᱨ ᱮᱫᱟᱭ, ᱠᱩᱠᱞᱤ ᱛᱟᱦᱮᱱ ᱠᱟᱱᱟ᱾ ᱦᱮᱸ, ᱚᱱᱟ ᱠᱩᱠᱞᱤ, ᱚᱱᱟ ᱠᱚ ᱛᱟᱦᱮᱸ ᱦᱚᱪᱚ, ᱟᱨ ᱩᱱᱤ ᱡᱟᱦᱟᱸᱭ ᱠᱚ ᱠᱷᱩᱫᱟᱹᱣ ᱠᱮᱫᱮᱭᱟ, ᱜᱤᱫᱽᱨᱟᱹ ᱠᱚ ᱥᱟᱵ ᱟᱹᱜᱩ ᱠᱮᱫᱮᱭᱟ, ᱱᱚᱣᱟ ᱠᱚᱦᱚᱸᱭ ᱩᱫᱩᱜ ᱦᱚᱪᱚ᱾ ᱦᱮᱸ, ᱡᱟᱦᱟᱸᱭ ᱩᱱᱤ ᱠᱮᱢᱮᱨᱟᱢᱮᱱ ᱜᱤᱫᱽᱨᱟᱹ ᱠᱚ ᱠᱷᱩᱫᱟᱹᱣ ᱠᱮᱫᱮᱭᱟ, ᱠᱷᱩᱫᱟᱹᱣ ᱠᱷᱩᱫᱟᱹᱣ ᱛᱮ ᱠᱚ ᱥᱟᱵ ᱠᱟᱛᱮ ᱠᱚ ᱟᱹᱜᱩ ᱠᱮᱫᱮᱭᱟ᱾ ᱱᱚᱣᱟ ᱠᱚ ᱡᱟᱹᱱᱤᱡ ᱟᱥᱟ ᱠᱟᱱᱟ ᱡᱮ ᱩᱱᱤ ᱜᱚᱢᱠᱮ ᱴᱷᱮᱱ ᱱᱚᱣᱟ ᱠᱚ ᱢᱮᱱᱟᱜᱼᱟ, ᱱᱚᱣᱟ ᱠᱚ ᱩᱫᱩᱜ ᱦᱚᱪᱚ, ᱡᱚᱛᱚ ᱦᱚᱲ ᱵᱚᱱ ᱵᱩᱡᱽ ᱦᱚᱪᱚ᱾ ᱟᱵᱚᱣᱟᱜ ᱥᱚᱝᱵᱤᱫᱷᱟᱱ ᱨᱮᱱᱟᱜ ᱟᱹᱨᱤ ᱞᱮᱠᱟᱛᱮ ᱢᱟ ᱵᱤᱪᱟᱹᱨ ᱦᱩᱭᱩᱜ ᱛᱤᱧ ᱜᱮ, ᱡᱟ ᱦᱩᱭᱩᱜᱼᱟ, ᱡᱮᱞ ᱦᱩᱭᱩᱜᱼᱟ, ᱯᱷᱟᱸᱥᱤ ᱦᱩᱭᱩᱜᱼᱟ, ᱥᱮ ᱪᱮᱫ ᱦᱩᱭᱩᱜᱼᱟ, ᱛᱤᱱᱟᱹᱜ ᱵᱚᱪᱷᱚᱨ ᱨᱮᱱᱟᱜ ᱠᱟᱨᱟᱫᱚᱱᱰᱚ ᱦᱩᱭᱩᱜᱼᱟ, ᱛᱤᱱᱟᱹᱜ ᱜᱟᱱᱤᱧ ᱠᱟᱹᱭ ᱠᱟᱫᱟ, ᱟᱨ ᱱᱚᱣᱟ ᱢᱟ ᱵᱤᱪᱟᱹᱨ ᱦᱩᱭᱩᱜ ᱜᱮ, ᱥᱟᱶ ᱥᱟᱶᱛᱮ ᱟᱵᱚ ᱥᱟᱶᱛᱟ ᱟᱹᱨᱤ ᱞᱮᱠᱟ ᱛᱮᱦᱚᱸ ᱵᱤᱪᱟᱹᱨ ᱦᱩᱭᱩᱜ᱾ ᱡᱚᱛᱚ ᱵᱷᱤᱰᱤᱭᱳ ᱚᱱᱟ ᱠᱚ, ᱟᱨ ᱟᱞᱮᱭᱟᱜ ᱡᱟᱦᱟᱸ ᱵᱷᱤᱰᱤᱭᱳ ᱱᱩᱠᱩ ᱴᱷᱮᱱ ᱟᱹᱰᱤ ᱴᱮᱠᱱᱤᱥᱤᱭᱟᱱ ᱠᱚ ᱩᱫᱩᱜᱚᱜ ᱠᱟᱱᱟ, ᱦᱟᱨᱰ ᱨᱤᱥᱮᱴ ᱠᱮᱫᱟ ᱠᱚ, ᱚᱱᱟ ᱠᱚ ᱵᱷᱤᱰᱤᱭᱳ ᱟᱞᱮᱭᱟᱜ ᱠᱚ ᱮᱢᱟ ᱠᱟᱫ ᱞᱮᱢᱟ, ᱢᱟᱱᱮ ᱡᱟᱦᱟᱸ ᱠᱟᱛᱮ ᱜᱮᱠᱚ ᱨᱤᱠᱚᱵᱷᱟᱨᱤ ᱠᱟᱛᱮ ᱞᱮᱢᱟ, ᱛᱟᱦᱚᱞᱮ ᱠᱷᱟᱱ ᱟᱞᱮ ᱦᱚᱸ ᱟᱞᱮ ᱯᱟᱥᱴᱟ ᱥᱮᱫ ᱨᱮᱱᱟᱜ ᱞᱮ ᱩᱫᱩᱜ ᱫᱟᱲᱮᱭᱟᱜᱼᱟ᱾ ᱮᱠᱮᱵᱟᱨᱮ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱪᱮᱫ ᱮᱢ ᱢᱮᱱᱟ ᱠᱚᱣᱟ, ᱚᱱᱟ ᱞᱟᱦᱟᱨᱮ ᱢᱤᱫᱴᱟᱝ ᱜᱮ ᱠᱟᱛᱷᱟᱧ ᱢᱮᱱᱟ᱾ ᱡᱟᱦᱟᱸ ᱢᱮᱱᱮᱡᱟᱨ ᱜᱚᱢᱠᱮ, ᱟᱹᱵᱤᱱ ᱴᱷᱮᱱ ᱢᱤᱫᱴᱟᱝ ᱜᱮ ᱨᱤᱠᱩᱭᱮᱥᱴ ᱤᱧ ᱫᱚᱦᱚᱭᱟ, ᱟᱹᱵᱤᱱ ᱡᱩᱠᱛᱤ ᱛᱚᱨᱠᱚ ᱨᱮ ᱦᱤᱡᱩᱜ ᱵᱤᱱ ᱮᱠᱟᱞ᱾ ᱮᱱᱠᱷᱟᱱ ᱡᱩᱠᱛᱤ ᱛᱚᱨᱠᱚ ᱨᱮᱵᱤᱱ ᱦᱮᱡ ᱞᱮᱱᱠᱷᱟᱱ ᱚᱸᱰᱮ ᱜᱮ ᱯᱚᱨᱤᱥᱠᱟᱨᱚᱜᱼᱟ, ᱵᱟᱲᱟᱭᱚᱜᱼᱟ᱾ ᱮᱱᱠᱷᱟᱱ ᱱᱚᱜᱼᱚ ᱱᱚᱝᱠᱟ ᱡᱩᱫᱤ ᱢᱟᱱᱮ ᱟᱫᱷᱟ ᱟᱫᱷᱟ ᱵᱷᱤᱰᱤᱭᱳ ᱵᱤᱱ ᱫᱮᱠᱷᱟᱣᱟ, ᱮᱱᱠᱷᱟᱱ ᱠᱞᱤᱭᱟᱨ ᱵᱟᱝ ᱵᱩᱡᱷᱟᱹᱜ ᱠᱟᱱᱟ᱾ ᱮᱱᱠᱷᱟᱱ ᱱᱚᱣᱟᱴᱟᱜ ᱜᱮ ᱟᱨᱫᱟᱥ ᱛᱟᱦᱮᱱᱟ, ᱡᱩᱠᱛᱤ ᱛᱚᱨᱠᱚ ᱨᱮ ᱦᱤᱡᱩᱜ ᱵᱤᱱ ᱟᱨ ᱤᱧᱟᱹᱜ ᱯᱷᱳᱱ ᱠᱚ ᱟᱞᱚᱯᱮ ᱵᱞᱮᱠ ᱞᱤᱥᱴᱟ᱾ ᱡᱟᱦᱟᱸᱭ ᱨᱟᱭᱴᱟᱨ ᱜᱚᱢᱠᱮ, ᱤᱧ ᱴᱷᱮᱱ ᱱᱚᱣᱟᱴᱟᱜ ᱜᱮ ᱟᱨᱫᱟᱥ ᱛᱟᱦᱮᱱᱟ, ᱤᱧᱟᱹᱜ ᱯᱷᱳᱱ ᱠᱚ ᱟᱞᱚᱯᱮ ᱵᱞᱮᱠ ᱞᱤᱥᱴᱟ, ᱠᱚᱢ ᱥᱮ ᱠᱚᱢ ᱯᱷᱳᱱ ᱛᱮ ᱨᱤᱥᱤᱵᱷ ᱠᱟᱛᱮᱫ ᱠᱟᱛᱷᱟ ᱠᱚ ᱮᱢᱟᱹᱧ ᱛᱟᱵᱚᱱ ᱯᱮ᱾ ᱜᱚᱢᱠᱮ, ᱢᱩᱪᱟᱹᱫ ᱨᱮ ᱪᱮᱫ ᱢᱮᱥᱮᱡᱽ ᱮᱢ ᱮᱢᱟ ᱠᱚᱣᱟ ᱫᱤᱥᱚᱢ ᱦᱚᱲ ᱠᱚ? ᱤᱧ ᱦᱚᱸ ᱚᱱᱟᱜᱤᱧ ᱢᱮᱱᱮᱫᱼᱟ ᱡᱮ ᱜᱚᱢᱠᱮ ᱦᱮᱡ ᱦᱚᱪᱚᱜ ᱮ, ᱜᱟᱞᱢᱟᱨᱟᱣ ᱨᱮ ᱦᱮᱡ ᱦᱚᱪᱚ᱾ ᱤᱧ ᱢᱟ ᱜᱟᱞᱢᱟᱨᱟᱣ ᱨᱮᱱᱟᱜ ᱨᱟᱥᱛᱟ ᱢᱟᱧ ᱩᱱᱫᱤᱱ ᱠᱷᱚᱱᱟᱜ ᱤᱧ ᱳᱯᱮᱱ ᱜᱤᱧ ᱫᱚᱦᱚ ᱟᱠᱟᱫ ᱱᱚᱣᱟ ᱯᱟᱥᱴᱟ ᱥᱮᱫ ᱠᱷᱚᱱᱟᱜ ᱡᱮ ᱜᱟᱞᱢᱟᱨᱟᱣ ᱦᱚᱪᱚᱜ ᱠᱚ, ᱫᱩᱲᱩᱵ ᱟᱵᱚᱱ, ᱫᱩᱲᱩᱵ ᱠᱟᱛᱮ ᱵᱚᱱ ᱜᱟᱞᱢᱟᱨᱟᱣᱟ, ᱠᱤᱝᱵᱟ ᱱᱚᱝᱠᱟ ᱰᱤᱵᱮᱴ ᱨᱮ ᱡᱩᱫᱤ ᱦᱤᱡᱩᱜ ᱥᱟᱱᱟᱭᱮ ᱠᱟᱱᱟ, ᱰᱤᱵᱮᱴ ᱨᱮ ᱠᱩᱠᱞᱤ ᱠᱚᱨᱮᱱᱟᱜ ᱡᱚᱛᱷᱟᱛ ᱛᱮᱞᱟᱭ ᱮᱢ ᱦᱚᱪᱚᱜ᱾ ᱤᱧ ᱦᱚᱸ ᱠᱩᱠᱞᱤ ᱫᱚᱦᱚᱭ ᱯᱮ, ᱡᱟᱦᱟᱸᱭ ᱨᱤᱯᱳর্ᱴᱟᱨ ᱜᱚᱢᱠᱮ ᱠᱚ ᱱᱚᱝᱠᱟ ᱦᱟᱸᱜ ᱯᱮ ᱨᱤᱯᱳর্ᱴᱤᱝ ᱮᱫ ᱛᱟᱵᱚᱱᱟ, ᱢᱤᱫ ᱯᱟᱥᱴᱟ ᱨᱮᱱᱟᱜ ᱫᱚ ᱟᱞᱚᱯᱮ ᱩᱫᱩᱜ ᱛᱟᱵᱚᱱᱟ, ᱵᱟᱱᱟᱨ ᱫᱷᱟᱨᱮ ᱨᱮᱱᱟᱜ ᱜᱮ ᱩᱫᱩᱜ ᱛᱟᱵᱚᱱ ᱯᱮ᱾ ᱟᱨ ᱠᱩᱠᱞᱤ ᱟᱯᱮ, ᱟᱵᱚ ᱫᱚ ᱨᱤᱯᱳর্ᱴᱟᱨ ᱠᱟᱱᱟ ᱵᱚᱱ, ᱠᱩᱠᱞᱤ ᱛᱟᱵᱚᱱ ᱯᱮ, ᱩᱱᱠᱩᱣᱟᱜ ᱠᱟᱛᱷᱟ ᱜᱮᱯᱮ ᱥᱟᱵ ᱨᱟᱠᱟᱵ ᱠᱟᱜ ᱠᱟᱱᱟ᱾ ᱟᱫᱚ ᱱᱚᱣᱟ ᱫᱚ ᱪᱟᱯᱞᱩᱥᱤ ᱵᱟᱝ ᱦᱩᱭᱩᱜ ᱠᱟᱱᱟ? ᱱᱚᱣᱟ ᱠᱟᱹᱴᱤᱡ ᱩᱭᱦᱟᱹᱨ ᱵᱷᱟᱵᱽᱱᱟᱭ ᱛᱟᱵᱚᱱ ᱯᱮ᱾ ᱱᱚᱣᱟ ᱜᱚᱫᱤ ᱢᱤᱰᱤᱭᱟ ᱞᱮᱠᱟ ᱵᱟᱝ ᱯᱮ ᱠᱟᱹᱢᱤᱭᱮᱫ ᱛᱟᱵᱚᱱᱟ? ᱤᱧ ᱵᱟᱹᱧ ᱢᱮᱱᱫᱟ ᱤᱧᱟᱹᱜ ᱠᱟᱛᱷᱟ ᱜᱮ ᱥᱟᱵ ᱨᱟᱠᱟᱵ ᱯᱮ, ᱤᱧᱟᱹᱜ ᱫᱟᱞ ᱛᱚᱞ ᱜᱮ ᱩᱫᱩᱜ ᱯᱮ, ᱱᱚᱣᱟ ᱠᱟᱛᱷᱟ ᱫᱚ ᱤᱧ ᱫᱚ ᱛᱤᱥ ᱨᱮᱦᱚᱸ ᱵᱟᱹᱧ ᱢᱮᱱᱫᱟ᱾ ᱤᱧ ᱪᱮᱛᱟᱱ ᱨᱮᱦᱚᱸ ᱠᱩᱠᱞᱤ ᱫᱚᱦᱚᱭ ᱯᱮ ᱟᱨ ᱩᱱᱠᱩ ᱪᱮᱛᱟᱱ ᱨᱮᱦᱚᱸ ᱠᱩᱠᱞᱤ ᱫᱚᱦᱚᱭ ᱯᱮ᱾ ᱥᱮ ᱵᱟᱝ ᱩᱱᱠᱩᱣᱟᱜ ᱫᱚ ᱠᱷᱟᱹᱞᱤ ᱤᱱᱴᱟᱨᱵᱷᱤᱭᱩ ᱦᱟᱛᱟᱣ ᱠᱟᱛᱮ ᱟᱢ ᱪᱮᱛᱟᱱ ᱨᱮ ᱪᱮᱫ ᱪᱮᱫ ᱜᱷᱚᱴᱚᱱᱟ ᱜᱷᱚᱴᱟᱣ ᱟᱠᱟᱱᱟ ᱱᱤᱭᱟᱹ ᱠᱚ ᱢᱮᱱ ᱠᱟᱛᱮ ᱜᱮ ᱟᱞᱚᱯᱮ ᱵᱟᱹᱜᱤᱭᱟ᱾ ᱟᱨ ᱥᱟᱶᱛᱟ ᱥᱚᱢᱟᱡᱽ ᱨᱮᱱ ᱟᱨ ᱫᱤᱥᱚᱢ ᱨᱮᱱ ᱫᱤᱥᱩᱣᱟᱹ ᱠᱚ ᱡᱟᱦᱟᱸᱭ ᱠᱚᱯᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱩᱠᱩ ᱦᱚᱸ ᱵᱤᱪᱟᱹᱨ ᱛᱟᱵᱚᱱ ᱯᱮ, ᱟᱯᱮᱭᱟᱜ ᱥᱚᱛ ᱵᱩᱫᱽᱫᱷᱤ ᱞᱟᱜᱟᱣ ᱛᱟᱵᱚᱱ ᱯᱮ᱾ ᱡᱮ ᱤᱧ ᱫᱚ ᱥᱟᱶᱛᱟ ᱵᱤᱨᱩᱫᱽ ᱨᱮ ᱨᱮᱱᱟᱜ ᱡᱮᱢᱚᱱᱤᱧ ᱩᱫᱩᱜ ᱮᱫᱟ, ᱥᱟᱶᱛᱟ ᱵᱤᱨᱩᱫᱽ ᱨᱮ ᱡᱟᱦᱟᱸ ᱠᱚ ᱠᱟᱹᱢᱤ ᱦᱩᱭᱩᱜ ᱠᱟᱱᱟ ᱱᱚᱣᱟᱧ ᱩᱫᱩᱜ ᱮᱫᱟ, ᱚᱱᱟ ᱥᱟᱶ ᱥᱟᱶᱛᱮ ᱥᱟᱶᱛᱟ ᱨᱮᱱᱟᱜ ᱵᱷᱟᱹᱞᱤ ᱦᱚᱸ ᱡᱟᱦᱟᱸ ᱦᱩᱭᱩᱜ ᱠᱟᱱᱟ ᱱᱚᱣᱟᱧ ᱩᱫᱩᱜ ᱮᱫᱟ᱾ ᱤᱧᱟᱹᱜ ᱠᱟᱹᱢᱤ ᱫᱚ ᱦᱩᱭᱩᱜ ᱠᱟᱱᱟ ᱩᱫᱩᱜ᱾ ᱟᱫᱚ ᱩᱫᱩᱜ ᱨᱮᱫᱚ ᱫᱟᱭᱟ ᱠᱟᱛᱮ ᱡᱟᱦᱟᱸᱭ ᱨᱤᱯᱳᱨᱴᱟᱨ ᱠᱚᱜᱮ ᱟᱞᱚᱯᱮ ᱵᱟᱫᱷᱟ ᱠᱚᱣᱟ, ᱟᱞᱚᱯᱮ ᱫᱟᱞ ᱛᱚᱞ ᱠᱚᱣᱟ᱾ ᱱᱩᱠᱩ ᱫᱚᱠᱚ ᱩᱫᱩᱜ ᱮᱫᱟ, ᱵᱤᱪᱟᱹᱨᱟᱯᱮ ᱟᱯᱮ᱾ ᱵᱟᱹᱲᱤᱡ ᱦᱩᱭᱩᱜ ᱠᱟᱱᱟ, ᱟᱵᱚᱣᱟᱜ ᱯᱩᱞᱤᱥ ᱯᱨᱚᱥᱟᱥᱚᱱ ᱢᱮᱱᱟᱜᱼᱟ, ᱢᱟᱹᱡᱷᱤ ᱟᱹᱨᱤ ᱥᱤᱥᱴᱮᱢ ᱢᱮᱱᱟᱜᱼᱟ, ᱥᱟᱵ ᱫᱩᱲᱩᱵ ᱠᱚᱯᱮ, ᱫᱟᱞ ᱛᱚᱞ ᱫᱚ ᱟᱞᱚᱯᱮ ᱫᱟᱞ ᱠᱚᱣᱟ᱾ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱮᱠᱟᱞ, ᱟᱭᱢᱟ ᱥᱟᱨᱦᱟᱣ᱾ ᱚᱱᱟ ᱥᱟᱶᱛᱮ ᱢᱩᱪᱟᱹᱫ ᱨᱮ ᱱᱚᱣᱟᱜᱤᱧ ᱢᱮᱱᱟ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱡᱟᱦᱟᱸᱭ ᱠᱚᱯᱮ ᱠᱚᱢᱮᱱᱴ ᱮᱫᱟ ᱡᱮ ᱟᱢ ᱢᱤᱫ ᱯᱟᱦᱴᱟᱢ ᱠᱚᱵᱷᱟᱨ ᱮᱫᱟ, ᱮᱱᱠᱷᱟᱱ ᱤᱧ ᱵᱟᱫᱽᱫᱷᱚᱛᱟᱢᱩᱞᱚᱠ ᱢᱤᱫ ᱯᱟᱦᱴᱟ ᱠᱚᱵᱷᱟᱨ ᱦᱩᱭᱩᱜ ᱠᱟᱱ ᱛᱤᱧᱟ, ᱮᱭ ᱠᱟᱨᱚᱱ ᱛᱮ ᱤᱧᱟᱹᱜ ᱯᱷᱳᱱ ᱛᱤᱧ ᱵᱟᱠᱚ ᱨᱟᱠᱟᱵ ᱮᱫᱟ, ᱤᱧᱟᱹᱜ ᱯᱷᱳᱱ ᱠᱚ ᱵᱞᱮᱠ ᱞᱤᱥᱴ ᱮᱫᱟ ᱠᱚ, ᱚᱱᱟ ᱥᱟᱶᱛᱮ ᱯᱷᱳᱱ ᱱᱟᱢᱵᱟᱨ ᱠᱚ ᱮᱢᱟᱹᱧᱟ, ᱚᱱᱟᱛᱮ ᱯᱷᱳᱱ ᱱᱟᱢᱵᱟᱨ ᱦᱚᱸ ᱵᱟᱠᱚ ᱮᱢᱟᱹᱧ ᱠᱟᱱᱟ, ᱤᱧ ᱪᱤᱠᱟᱹ ᱞᱮᱠᱟᱛᱮ ᱟᱠᱚ ᱥᱟᱞᱟᱜ ᱤᱧ ᱠᱟᱛᱷᱟᱜᱼᱟ? ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱪᱮᱫᱟᱜ ᱥᱮ ᱤᱧ ᱫᱚ ᱵᱟᱨ ᱯᱟᱦᱴᱟ ᱜᱮ ᱫᱮᱠᱷᱟᱣ ᱥᱟᱱᱟᱧ ᱠᱟᱱᱟ, ᱵᱟᱨ ᱯᱟᱦᱴᱟ ᱨᱮᱱᱟᱜ ᱠᱷᱚᱵᱚᱨ ᱜᱮ ᱦᱟᱛᱟᱣ ᱥᱟᱱᱟᱧ ᱠᱟᱱᱟ᱾ ᱮᱱᱠᱷᱟᱱ ᱡᱩᱫᱤ ᱵᱟᱠᱚ ᱮᱢᱚᱜᱼᱟ, ᱤᱧᱟᱹᱜ ᱚᱸᱰᱮ ᱡᱟᱦᱟᱱᱟᱜ ᱠᱚᱨᱟᱣ ᱨᱮ ᱵᱟᱹᱪᱩᱜ ᱛᱤᱧᱟ᱾ ᱢᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱤᱡᱩᱜ ᱠᱟᱱ ᱫᱤᱱ ᱡᱟᱦᱟᱸ ᱞᱮᱠᱟ ᱞᱟᱹᱭ ᱠᱮᱫᱟᱭ ᱱᱩᱭ ᱜᱚᱝᱠᱮ ᱥᱟᱞᱟᱜ ᱨᱚᱯᱚᱲ ᱦᱩᱭᱩᱜᱼᱟ ᱥᱮ ᱧᱟᱯᱟᱢ ᱦᱩᱭᱩᱜᱼᱟ ᱥᱮ ᱵᱟᱝᱟ, ᱵᱟᱝ ᱞᱟᱹᱭᱚᱜ ᱠᱟᱱᱟ, ᱪᱮᱫᱟᱜ ᱥᱮ ᱱᱩᱭ ᱤᱫᱤ ᱠᱟᱛᱮ ᱠᱚ ᱠᱮᱥ ᱟᱠᱟᱫᱟ ᱠᱚ, ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱡᱮᱦᱮᱞ ᱨᱮᱦᱚᱸ ᱛᱟᱦᱮᱸ ᱫᱟᱲᱮᱭᱟᱜᱼᱟᱭ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱱᱟᱥᱮᱱᱟᱜ ᱩᱭᱦᱟᱹᱨ ᱫᱷᱟᱨᱟᱭ ᱯᱮ, ᱟᱨ ᱚᱱᱟ ᱡᱟᱦᱟᱸ ᱞᱟᱭᱤᱵᱷ ᱵᱷᱤᱰᱤᱭᱳ ᱚᱱᱟᱴᱟᱜ ᱧᱮᱞ ᱯᱮ, ᱠᱟᱴ ᱠᱟᱴ ᱛᱮ ᱡᱟᱦᱟᱸ ᱵᱷᱤᱰᱤᱭᱳ ᱠᱚ ᱫᱮᱠᱷᱟᱭᱮᱫᱟ, ᱚᱱᱟᱴᱟᱜ ᱠᱷᱚᱱᱟᱜ ᱞᱟᱭᱤᱵᱷ ᱵᱷᱤᱰᱤᱭᱳ ᱧᱮᱞ ᱛᱟᱵᱚᱱ ᱯᱮ, ᱯᱩᱨᱟᱹᱴᱟᱜ ᱯᱮ ᱵᱟᱲᱟᱭ ᱫᱟᱲᱮᱭᱟᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ ᱜᱮ, ᱡᱚᱦᱟᱨ ᱜᱮ᱾